ᱠᱟᱜ ᱛᱟᱵᱚᱱᱟ ᱡᱟᱦᱟᱸ ᱫᱚᱠᱚ ᱢᱮᱛᱟᱜᱼᱟ ᱴᱩᱭᱞᱟᱹ ᱥᱟᱹᱫᱷᱩ ᱵᱟᱵᱟ ᱞᱮᱠᱟᱱᱟᱜ᱾ ᱟᱨ ᱴᱩᱭᱞᱟᱹ ᱥᱟᱹᱫᱷᱩ ᱵᱟᱵᱟ ᱜᱮ ᱦᱤᱨᱳ ᱟᱨ ᱦᱤᱨᱳᱭᱤᱱ ᱨᱮ ᱦᱮᱱᱟᱜ ᱠᱤᱱᱟ, ᱩᱱᱠᱤᱱ ᱜᱮ ᱴᱩᱭᱞᱟᱹ ᱥᱟᱹᱫᱷᱩ ᱨᱮᱠᱤᱱ ᱠᱟᱹᱢᱤ ᱞᱮᱫ᱾ ᱛᱚ ᱩᱱᱠᱤᱱᱟᱜ ᱵᱷᱤᱰᱤᱭᱳ ᱜᱮ ᱦᱤᱡᱩᱜ ᱠᱟᱱᱟ ᱟᱹᱰᱤ ᱨᱳᱢᱟᱱᱪᱚᱠ ᱨᱳᱢᱟᱱᱪᱚᱠ, ᱵᱟᱹᱲᱤᱡ ᱵᱟᱹᱲᱤᱡ, ᱡᱟᱦᱟᱸ ᱫᱚ ᱟᱯᱮᱭᱟᱜ ᱞᱩᱛᱩᱨ ᱨᱮᱫᱚ ᱫᱤᱞ ᱦᱚᱸ ᱫᱤᱞ ᱫᱷᱟᱲᱠᱟᱱ ᱫᱷᱟᱲᱠᱟᱱ ᱜᱩᱱᱜᱩᱱᱟᱹᱣ ᱩᱪᱟᱹᱨ ᱫᱟᱲᱮᱭᱟᱜᱼᱟ᱾ ᱟᱨ ᱡᱟᱦᱟᱱᱟᱜ ᱵᱟᱝ ᱡᱟᱦᱟᱱᱟᱜ ᱟᱹᱰᱤ ᱟᱹᱰᱤ ᱢᱚᱡᱟ ᱟᱨ ᱨᱳᱢᱟᱱᱪᱚᱠ ᱯᱮ ᱵᱩᱡᱷᱟᱹᱣᱟ ᱱᱤᱭᱟᱹ ᱵᱷᱤᱰᱤᱭᱳ ᱯᱮ ᱧᱮᱞ ᱠᱷᱟᱡ᱾ ᱛᱚ ᱵᱷᱤᱰᱤᱭᱳ ᱧᱮᱞ ᱞᱟᱦᱟ ᱨᱮ ᱜᱟᱛᱮ ᱠᱚ, ᱥᱩᱨᱩ ᱵᱷᱤᱰᱤᱭᱳ ᱨᱮᱱᱟᱜ ᱡᱟᱦᱟᱸᱭ ᱥᱮᱨᱮᱧ ᱠᱟᱜ ᱛᱟᱵᱚᱱᱟ ᱞᱟᱹᱭ ᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ, ᱟᱨ ᱢᱤᱭᱩᱡᱤᱠ ᱦᱩᱭ ᱠᱟᱱᱟ ᱰᱤᱡᱮ ᱚᱵᱤᱱᱟᱥ ᱨᱮᱜᱮ ᱟᱨ ᱞᱤᱨᱤᱠᱥ ᱠᱟᱜ ᱛᱟᱵᱚᱱᱟ ᱞᱟᱹᱴᱤᱯ ᱠᱤᱥᱠᱩ, ᱟᱨ ᱥᱚᱝ ᱨᱮᱠᱚᱨᱰ ᱦᱩᱭ ᱠᱟᱱᱟ ᱰᱤᱡᱮ ᱚᱵᱤᱱᱟᱥ ᱨᱮᱜᱮ ᱟᱨ ᱢᱤᱭᱩᱡᱤᱠ ᱞᱮᱵᱮᱞ ᱦᱩᱭ ᱠᱟᱱᱟ ᱥᱟᱱᱛᱷᱟᱞ ᱴᱚᱱ ᱨᱮ᱾ ᱳᱠᱮ, ᱥᱳ ᱦᱤᱨᱳ ᱞᱮᱠᱟᱛᱮ ᱦᱮᱱᱟᱜ ᱠᱤᱱᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ, ᱟᱨ ᱰᱤᱨᱮᱠᱴᱚᱨ ᱠᱟᱜ ᱛᱟᱵᱚᱱᱟᱭ ᱵᱟᱞᱟᱠ ᱥᱚᱨᱮᱱ ᱟᱨ ᱠᱳᱨᱤᱭᱳᱜᱨᱟᱯᱷᱟᱨ ᱠᱟᱜ ᱛᱟᱵᱚᱱᱟᱭ ᱯᱟᱢᱯᱟ ᱢᱩᱨᱢᱩ ᱜᱮ᱾ ᱳᱠᱮ, ᱥᱳ ᱮᱰᱤᱴ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ ᱟᱨ ᱯᱨᱚᱰᱭᱩᱥᱟᱨ ᱠᱟᱜ ᱛᱟᱵᱚᱱᱟᱭ ᱵᱚᱰᱩ ᱢᱟᱨᱟᱱᱰᱤ᱾ ᱳᱠᱮ, ᱛᱚ ᱟᱹᱰᱤ ᱨᱳᱢᱟᱱᱪᱚᱠ, ᱟᱹᱰᱤ ᱵᱟᱹᱲᱤᱭᱟ ᱢᱮᱱᱟᱜᱼᱟ ᱞᱟᱦᱟ ᱵᱟᱞᱟ ᱵᱷᱤᱰᱤᱭᱳ ᱦᱚᱸ᱾ ᱵᱷᱤᱰᱤᱭᱳ ᱟᱞᱚᱯᱮ ᱥᱠᱤᱯᱟ, ᱫᱚ ᱫᱮᱞᱟ ᱞᱟᱦᱟ ᱥᱮᱫ ᱱᱚᱣᱟ ᱨᱮᱱᱟᱜ ᱥᱮᱨᱮᱧ ᱵᱚᱱ ᱟᱸᱡᱚᱢ ᱠᱟᱜ ᱞᱮᱜᱮ᱾ ᱳᱠᱮ, ᱠᱤᱪᱷᱩ ᱟᱹᱰᱤ ᱵᱟᱹᱲᱤᱭᱟ ᱥᱮᱨᱮᱧ ᱢᱮᱱᱟᱜᱼᱟ ᱡᱟᱦᱟᱸ ᱫᱚᱠᱚ ᱢᱮᱛᱟᱜᱼᱟ ᱦᱟᱲᱟᱢ ᱡᱟᱶᱟᱭ, ᱡᱟᱦᱟᱸ ᱫᱚ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱠᱤᱱ ᱥᱮᱨᱮᱧ ᱠᱟᱫᱟ ᱟᱨ ᱦᱤᱨᱳ ᱟᱨ ᱦᱤᱨᱳᱭᱤᱱ ᱦᱚᱸ ᱢᱮᱱᱟᱜ ᱠᱤᱱᱟ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ ᱟᱨ ᱥᱟᱶᱛᱮ ᱯᱨᱚᱫᱤᱯ ᱠᱤᱥᱠᱩ᱾ ᱪᱮᱫᱟᱜ ᱥᱮ ᱜᱟᱛᱮ ᱠᱚ ᱟᱹᱰᱤ ᱨᱳᱢᱟᱱᱪᱚᱠ ᱵᱟᱹᱲᱤᱭᱟ ᱦᱮᱱᱟᱜᱼᱟ ᱱᱤᱭᱟᱹ ᱵᱷᱤᱰᱤᱭᱳ, ᱚᱱᱟ ᱛᱮᱠᱚ ᱥᱚᱸᱜᱮ ᱠᱟᱫᱮᱭᱟ᱾ ᱛᱚ ᱫᱮᱞᱟ ᱥᱮᱨᱮᱧ ᱟᱸᱡᱚᱢ ᱞᱟᱦᱟ ᱨᱮ ᱢᱤᱫᱴᱮᱱ ᱞᱟᱹᱭ ᱯᱮ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱮᱫ ᱛᱟᱵᱚᱱᱟ ᱮᱥᱢᱟᱴᱤ ᱟᱨ ᱢᱤᱭᱩᱡᱤᱠ ᱠᱟᱜ ᱛᱟᱵᱚᱱᱟ ᱰᱤᱡᱮ ᱚᱵᱤᱱᱟᱥ ᱟᱨ ᱥᱮᱨᱮᱧ ᱠᱟᱜ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ᱾ ᱥᱳ ᱦᱤᱨᱳ ᱞᱮᱠᱟᱛᱮ ᱦᱮᱱᱟᱜ ᱠᱤᱱᱟ ᱴᱩᱭᱞᱟᱹ ᱥᱟᱹᱫᱷᱩ ᱵᱟᱵᱟ ᱟᱨ ᱯᱨᱚᱫᱤᱯ ᱠᱤᱥᱠᱩ ᱟᱨ ᱯᱟᱢᱯᱟ ᱢᱩᱨᱢᱩ ᱟᱨ ᱰᱤᱨᱮᱠᱴᱚᱨ ᱠᱟᱜ ᱛᱟᱵᱚᱱᱟ ᱚᱵᱤᱱᱟᱥ ᱢᱟᱨᱟᱱᱰᱤ ᱟᱨ ᱠᱳᱨᱤᱭᱳᱜᱨᱟᱯᱷᱟᱨ ᱠᱟᱱᱟ ᱯᱟᱢᱯᱟ ᱢᱩᱨᱢᱩ᱾ ᱥᱳ ᱮᱰᱤᱴ ᱠᱟᱜ ᱛᱟᱵᱚᱱᱟ ᱠᱮᱢᱮᱨᱟ ᱵᱟᱞᱟ ᱥᱟᱸᱜᱟᱛ ᱟᱨ ᱥᱚᱧᱡᱩ ᱡᱤ᱾ ᱳᱠᱮ, ᱥᱳ ᱯᱨᱚᱰᱭᱩᱥᱟᱨ ᱠᱟᱜ ᱛᱟᱵᱚᱱᱟ ᱮᱥᱢᱟᱛᱤ ᱢᱩᱨᱢᱩ᱾ ᱥᱚᱨᱤ, ᱨᱮᱱᱟᱜ ᱯᱷᱩᱞ ᱵᱷᱤᱰᱤᱭᱳ ᱧᱮᱞ ᱯᱮ, ᱦᱚᱸᱜᱼᱚ ᱱᱤᱭᱟᱹ ᱠᱤᱱ ᱪᱮᱱᱮᱞ ᱪᱟᱞᱟᱣ ᱠᱟᱛᱮ ᱧᱮᱞ ᱥᱟᱨ ᱯᱮ, ᱵᱤᱞᱠᱩᱞ ᱯᱷᱨᱤ ᱵᱷᱤᱰᱤᱭᱳ ᱢᱮᱱᱟᱜᱼᱟ, ᱠᱚᱭ ᱯᱚᱭᱥᱟ ᱵᱟᱝ᱾ ᱜᱟᱛᱮ ᱠᱚ ᱵᱷᱤᱰᱤᱭᱳ ᱪᱟᱞᱟᱣ ᱠᱟᱛᱮ ᱢᱚᱡᱽ ᱠᱟᱛᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱯᱮ ᱵᱷᱤᱰᱤᱭᱳ ᱧᱮᱞ᱾